ᱛᱮᱦᱮᱧ ᱢᱤᱫᱴᱟᱝ ᱩᱫᱽᱜᱟᱹᱣ ᱟᱲᱟᱝ ᱞᱮᱠᱟᱛᱮ ᱵᱚᱱ ᱟᱸᱡᱚᱢᱟ, ᱚᱱᱟ ᱫᱚ ᱦᱩᱭᱩᱜ ᱠᱟᱱᱟ ᱨᱮᱸᱜᱮᱡ᱾ ᱨᱮᱸᱜᱮᱡ ᱫᱚ ᱢᱟᱹᱱᱢᱤᱭᱟᱜ ᱡᱤᱭᱚᱱ ᱨᱮ ᱡᱷᱚᱛᱚ ᱠᱷᱚᱱ ᱢᱟᱨᱟᱝ ᱚᱵᱷᱤᱥᱟᱯ ᱠᱟᱱᱟ᱾ ᱱᱤᱫᱷᱟᱹᱱ ᱱᱟᱪᱟᱨ ᱨᱮᱸᱜᱮᱡ ᱛᱮᱛᱟᱝ ᱟᱹᱫᱤᱢ ᱢᱟᱱᱣᱟ ᱠᱚᱣᱟᱜ ᱡᱤᱭᱚᱱ ᱨᱮ ᱡᱤᱭᱚᱱ ᱞᱮᱠᱟ, ᱥᱟᱦᱮᱫ ᱞᱮᱠᱟ, ᱡᱚᱴᱟᱣ ᱞᱮᱠᱟ, ᱜᱟᱛᱮ ᱞᱮᱠᱟ, ᱩᱢᱩᱞ ᱞᱮᱠᱟ, ᱩᱵ ᱢᱩᱞᱩᱡ ᱞᱮᱠᱟ ᱥᱟᱶ ᱵᱟᱲᱟᱭᱟ, ᱡᱮᱨᱮᱲ ᱵᱟᱲᱟᱜᱼᱟ, ᱡᱟᱨᱯᱟ ᱵᱟᱲᱟᱜᱼᱟ, ᱛᱤᱥ ᱦᱚᱸ ᱵᱟᱭ ᱵᱟᱹᱜᱤᱭᱟ᱾ ᱵᱟᱝ ᱫᱚ ᱟᱹᱫᱤᱢ ᱢᱟᱱᱣᱟ ᱠᱚᱣᱟᱜ ᱜᱚᱨᱚᱡᱽ ᱜᱮ ᱩᱱᱟᱹᱝ ᱨᱮᱸᱜᱮᱡ ᱱᱟᱪᱟᱨ ᱞᱟᱹᱜᱤᱫ, ᱟᱨ ᱵᱟᱝ ᱫᱚ ᱡᱟᱦᱟᱸ ᱫᱚ ᱛᱤᱥ ᱦᱚᱸ ᱜᱮ ᱟᱠᱚ ᱠᱷᱚᱱ ᱨᱮᱸᱜᱮᱡ ᱱᱟᱪᱟᱨ ᱵᱟᱝ ᱥᱟᱦᱟ ᱥᱟᱱᱟᱭᱮᱫ ᱠᱚᱣᱟ, ᱟᱨ ᱵᱟᱝ ᱨᱮᱸᱜᱮᱡ ᱱᱟᱪᱟᱨ ᱴᱷᱮᱱ ᱜᱮ ᱩᱱᱟᱹᱝ ᱫᱟᱲᱮ ᱢᱮᱱᱟᱜᱼᱟ, ᱡᱟᱦᱟᱸᱛᱮ ᱨᱮᱸᱜᱮᱡ ᱱᱟᱪᱟᱨ ᱫᱚ ᱡᱳᱨ ᱡᱚᱵᱚᱨ ᱟᱹᱫᱤᱢ ᱢᱟᱱᱣᱟ ᱴᱷᱮᱱᱮ ᱴᱟᱰᱮ ᱵᱚᱞᱚ ᱟᱠᱟᱱᱟ, ᱡᱮᱨᱮᱲ ᱞᱟᱴᱷᱟᱜ ᱠᱟᱱᱟ᱾ ᱩᱭᱦᱟᱹᱨ ᱞᱮᱠᱷᱟᱱ ᱫᱤᱥᱟᱹᱦᱟᱨᱟ ᱜᱮ ᱵᱩᱡᱷᱟᱹᱜᱼᱟ, ᱟᱹᱫᱤᱢ ᱢᱟᱱᱣᱟ ᱫᱚᱭ ᱞᱤᱪᱟᱹᱲ ᱮᱱᱟ ᱟᱨ ᱨᱮᱸᱜᱮᱡ ᱱᱟᱪᱟᱨ ᱫᱚᱭ ᱫᱟᱲᱮ ᱟᱠᱟᱱᱟ, ᱡᱟᱦᱟᱸ ᱠᱷᱟᱹᱛᱤᱨ ᱟᱹᱫᱤᱢ ᱢᱟᱱᱣᱟ ᱫᱚ ᱨᱮᱸᱜᱮᱡ ᱱᱟᱪᱟᱨ ᱴᱷᱮᱱᱮ ᱜᱟᱥᱮᱨ ᱮᱥᱮᱨ ᱦᱚᱪᱚ ᱟᱠᱟᱱᱟ᱾ ᱚᱠᱚᱭ ᱫᱚᱠᱤᱱ ᱛᱚᱞ ᱦᱚᱪᱚ ᱟᱠᱟᱱᱟ, ᱚᱠᱚᱭ ᱫᱚᱠᱤᱱ ᱦᱟᱹᱲᱤ ᱦᱚᱪᱚ ᱟᱠᱟᱱᱟ᱾ ᱟᱹᱫᱤᱢ ᱢᱟᱱᱣᱟ ᱴᱷᱮᱱ ᱨᱮᱸᱜᱮᱡ ᱥᱮ ᱨᱮᱸᱜᱮᱡ ᱴᱷᱮᱱ ᱟᱹᱫᱤᱢ ᱢᱟᱱᱣᱟ, ᱟᱹᱠᱤᱱ ᱛᱟᱞᱟᱨᱮ ᱟᱹᱰᱤ ᱜᱮ ᱜᱟᱹᱦᱤᱨ ᱟᱨ ᱟᱹᱰᱤ ᱜᱮ ᱫᱚᱲᱦᱚ ᱥᱟᱹᱜᱟᱹᱭ ᱧᱮᱞᱚᱜᱼᱟ, ᱡᱟᱦᱟᱸ ᱫᱚ ᱛᱤᱥ ᱦᱚᱸ ᱜᱮ ᱵᱟᱝ ᱨᱟᱹᱯᱩᱫᱚᱜᱼᱟ, ᱛᱤᱥ ᱦᱚᱸ ᱜᱮ ᱵᱟᱝ ᱢᱩᱪᱟᱹᱫᱚᱜ ᱞᱮᱠᱟᱱ ᱥᱟᱹᱜᱟᱹᱭ᱾ ᱱᱩᱱᱟᱹᱝ ᱫᱚᱲᱦᱚ, ᱱᱩᱱᱟᱹᱝ ᱠᱮᱴᱮᱡ ᱥᱟᱹᱜᱟᱹᱭ ᱧᱮᱞ ᱠᱟᱛᱮ ᱢᱤᱢᱤᱫ ᱵᱮᱲᱟ ᱠᱩᱥᱤ ᱦᱚᱸ ᱵᱩᱡᱷᱟᱹᱜᱼᱟ, ᱨᱟᱹᱥᱠᱟᱹ ᱦᱚᱸ ᱵᱩᱡᱷᱟᱹᱜᱼᱟ᱾ ᱵᱟᱝ ᱛᱮ ᱵᱚᱭᱦᱟ? ᱵᱟᱝ᱾ ᱱᱤᱫᱷᱟᱹᱱ ᱱᱟᱪᱟᱨ ᱨᱮᱸᱜᱮᱡ ᱛᱮᱛᱟᱝ ᱫᱚ ᱢᱟᱹᱱᱢᱤᱭᱟᱜ ᱡᱤᱭᱚᱱ ᱨᱮ ᱡᱷᱚᱛᱚ ᱠᱷᱚᱱ ᱢᱟᱨᱟᱝ ᱚᱵᱷᱤᱥᱟᱯ ᱠᱟᱱᱟ᱾ ᱡᱟᱦᱟᱸᱭ ᱢᱟᱱᱣᱟ ᱫᱚ ᱡᱩᱜᱽ ᱛᱟᱭᱚᱢ ᱡᱩᱜᱽ ᱨᱮᱸᱜᱮᱡ ᱱᱟᱪᱟᱨ ᱠᱷᱚᱱ ᱵᱟᱝᱜᱮ ᱨᱟᱲᱟ ᱫᱩᱜ ᱫᱟᱲᱮᱭᱟᱜ ᱠᱟᱱᱟ᱾ ᱱᱚᱣᱟ ᱨᱮᱱᱟᱜ ᱞᱮᱠᱟᱱ ᱞᱮᱠᱟᱱ, ᱟᱹᱰᱤ ᱞᱮᱠᱟᱱ, ᱟᱹᱰᱤ ᱞᱮᱠᱟᱱ ᱠᱟᱨᱚᱱ ᱢᱮᱱᱟᱜᱼᱟ᱾ ᱞᱮᱠᱷᱟ ᱛᱮᱦᱚᱸ ᱵᱟᱝ ᱪᱟᱵᱟᱜᱼᱟ, ᱦᱤᱥᱟᱹᱵ ᱛᱮᱦᱚᱸ ᱵᱟᱝ ᱥᱟᱭᱚᱜᱼᱟ᱾ ᱟᱵᱚ ᱟᱹᱫᱤᱢ ᱡᱟᱹᱛᱤ ᱠᱚᱫᱚ ᱡᱷᱚᱛᱚ ᱠᱷᱚᱱ ᱠᱷᱟᱹᱴᱟᱹᱲᱤ ᱦᱚᱲ ᱠᱟᱱᱟ ᱵᱚ᱾ ᱤᱠᱷᱟᱹᱱ ᱮᱱᱦᱚᱸ ᱟᱵᱚ ᱫᱚ ᱨᱮᱸᱜᱮᱡ ᱪᱮᱫᱟᱜ? ᱪᱮᱫᱟᱜ ᱥᱮ ᱟᱵᱚᱣᱟᱜ ᱱᱟᱜᱟᱢ ᱜᱮ ᱢᱮᱱᱟ, ᱟᱹᱫᱤᱢ ᱡᱟᱹᱛᱤ ᱫᱚ ᱨᱮᱸᱜᱮᱡ ᱦᱚᱲ, ᱵᱤᱨ ᱨᱮ ᱛᱟᱦᱮᱱ ᱦᱚᱲ, ᱱᱟᱞᱦᱟ ᱠᱟᱛᱮ ᱟᱹᱥᱩᱞᱚᱜ ᱦᱚᱲ, ᱦᱚᱲ ᱴᱷᱮᱱ ᱢᱩᱞᱤᱭᱟᱹ ᱠᱟᱛᱮ ᱪᱚᱲᱟᱵ ᱦᱚᱲ᱾ ᱟᱨ ᱚᱱᱟ ᱱᱟᱜᱟᱢ ᱫᱚ ᱚᱠᱚᱭ ᱚᱞ ᱫᱚᱦᱚ ᱠᱮᱜᱼᱟ? ᱚᱱᱟ ᱫᱚᱠᱚ ᱚᱞ ᱛᱚᱞ ᱫᱚᱦᱚ ᱠᱮᱜᱼᱟ ᱮᱴᱟᱜ ᱡᱟᱹᱛᱤ᱾ ᱟᱨ ᱱᱚᱣᱟ ᱱᱟᱜᱟᱢ ᱠᱟᱛᱷᱟ ᱜᱮ ᱟᱹᱫᱤᱢ ᱢᱟᱱᱣᱟ ᱠᱚᱴᱷᱮᱱ ᱡᱟᱱᱟᱢ ᱠᱷᱚᱱ ᱜᱩᱡᱩᱜ ᱫᱷᱟᱹᱵᱤᱡ ᱡᱮᱨᱮᱲ ᱛᱟᱦᱮᱱ ᱠᱟᱱᱟ᱾ ᱡᱟᱦᱟᱸᱭ ᱟᱹᱫᱤᱢ ᱢᱟᱱᱣᱟ ᱠᱚ ᱚᱞ ᱯᱟᱲᱦᱟᱣ ᱥᱮᱪᱮᱫ ᱠᱟᱛᱮ ᱠᱚ ᱟᱹᱠᱤᱞ ᱮᱱᱟ, ᱩᱱᱠᱩ ᱱᱟᱜᱟᱢ ᱛᱮᱠᱚ ᱛᱚᱞᱮᱱᱟ, ᱥᱚᱝᱵᱤᱫᱷᱟᱱ ᱴᱷᱮᱱ ᱠᱚ ᱩᱢᱩᱞ ᱮᱱᱟ᱾ ᱟᱨ ᱡᱟᱦᱟᱸᱭ ᱢᱟᱱᱣᱟ ᱠᱚ ᱟᱹᱠᱤᱞ ᱨᱮᱱᱟᱜ ᱟᱦᱞᱟ ᱠᱷᱚᱱ ᱥᱟᱺᱜᱤᱧ ᱨᱮᱠᱚ ᱛᱟᱦᱮᱸᱭᱮᱱᱟ, ᱩᱱᱠᱩ ᱫᱚ ᱵᱟᱝ ᱫᱚ ᱱᱟᱜᱟᱢ, ᱵᱟᱝ ᱫᱚ ᱥᱚᱝᱵᱤᱫᱷᱟᱱ ᱠᱚ ᱩᱨᱩᱢ ᱡᱚᱝ ᱠᱟᱱ᱾ ᱦᱚᱸ ᱤᱠᱷᱟᱹᱱ ᱥᱚᱨᱠᱟᱨ ᱯᱚᱞᱤᱥᱤ ᱴᱷᱮᱱ ᱫᱚᱠᱚ ᱦᱟᱹᱲᱤ ᱚᱪᱚ ᱟᱠᱟᱱ ᱜᱮᱭᱟ, ᱡᱟᱦᱟᱸ ᱠᱷᱟᱹᱛᱤᱨ ᱟᱹᱥᱩᱞᱚᱜ ᱨᱮᱱᱟᱜ ᱦᱚᱨ ᱰᱟᱦᱟᱨ ᱩᱨᱩᱢ ᱧᱟᱢ ᱠᱷᱚᱱ ᱥᱟᱺᱜᱤᱧ ᱨᱮ ᱢᱮᱱᱟᱜ ᱵᱚᱱᱟ᱾ ᱟᱵᱚ ᱫᱚ ᱱᱤᱝᱠᱟᱹᱱ ᱜᱮᱭᱟᱵᱚᱱ ᱢᱮᱱ ᱠᱟᱛᱮ ᱱᱤᱱᱟᱹᱝ ᱨᱮᱜᱮ ᱟᱹᱰᱤ ᱵᱚ ᱠᱩᱥᱤ ᱡᱚᱝᱟ, ᱟᱹᱰᱤ ᱵᱚ ᱨᱟᱹᱥᱠᱟᱹ ᱡᱚᱝᱟ᱾ ᱚᱱᱮ ᱚᱠᱚᱭᱮ ᱢᱮᱱ ᱠᱮᱫ ᱠᱟᱛᱷᱟ ᱛᱮ, ᱯᱷᱤᱞᱳᱥᱚᱯᱷᱤ ᱚᱯᱷ the ᱥᱟᱱᱛᱟᱞᱥ, ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ ᱟᱨ ᱨᱟᱹᱥᱠᱟᱹ ᱨᱮ ᱛᱟᱦᱮᱱ ᱢᱮ᱾ ᱡᱟᱦᱟᱸᱭᱮ ᱪᱟᱹᱠᱨᱤ ᱵᱟᱹᱠᱨᱤ ᱟᱠᱟᱫᱼᱟ, ᱡᱚᱢᱮᱜᱼᱟᱭ, ᱧᱩᱭᱮᱜᱼᱟᱭ, ᱨᱟᱹᱥᱠᱟᱹ ᱨᱮᱭ ᱛᱟᱦᱮᱱ ᱠᱟᱱᱟ, ᱚᱱᱠᱟ ᱜᱮ ᱡᱟᱦᱟᱸᱭ ᱨᱮᱸᱜᱮᱡ ᱚᱨᱮᱡ ᱦᱚᱲ ᱢᱮᱱᱟᱜ ᱟᱠᱟᱫ ᱠᱚᱣᱟ, ᱩᱱᱠᱩ ᱦᱚᱸ ᱱᱟᱞᱦᱟ ᱛᱩᱢᱟᱹᱞ ᱠᱟᱛᱮ ᱡᱚᱢᱮᱜᱼᱟ ᱠᱚ, ᱧᱩᱭᱮᱜᱼᱟ ᱠᱚ ᱟᱨ ᱨᱟᱹᱥᱠᱟᱹ ᱨᱮ ᱛᱟᱦᱮᱱ ᱡᱚᱝ ᱞᱟᱹᱜᱤᱫ ᱠᱚ ᱨᱤᱠᱟᱹ ᱡᱚᱝ ᱠᱟᱱᱟ᱾ ᱱᱚᱝᱠᱟ ᱵᱚ ᱛᱟᱦᱮᱸ ᱞᱮᱱ ᱮᱱᱟᱝ ᱜᱮ ᱥᱚᱨᱠᱟᱨ ᱡᱚᱛᱚᱣᱟᱜ ᱮ ᱮᱢᱟ ᱵᱚᱱᱟ ᱢᱮᱱᱛᱮ ᱟᱵᱚᱣᱟᱜ ᱯᱟᱹᱛᱭᱟᱹᱣ ᱢᱮᱱᱟᱜᱼᱟ᱾ ᱠᱩᱢᱵᱟᱹ ᱚᱲᱟᱜ ᱨᱮᱢ ᱛᱟᱦᱮᱱ ᱠᱷᱟᱱ BPL ᱢᱮᱱᱮᱛ ᱵᱤᱞᱳ ᱯᱚᱵᱷᱚᱨᱴᱤ ᱞᱟᱭᱤᱱ ᱨᱮᱢ ᱞᱮᱠᱷᱟᱜᱼᱟ, ᱮᱱᱠᱷᱟᱱ ᱥᱚᱨᱠᱟᱨ ᱯᱟᱠᱟ ᱚᱲᱟᱜ ᱮ ᱮᱢᱟᱢᱟ, 1 ᱴᱟᱠᱟ ᱪᱟᱣᱞᱮ ᱞᱮᱠᱟᱱ ᱞᱮᱠᱟᱱ ᱥᱩᱵᱤᱫᱷᱟ᱾ ᱟᱨ ᱱᱤᱡᱮᱛᱮ ᱢᱟᱨᱟᱝ ᱫᱷᱟᱨᱟᱢ ᱯᱟᱠᱟ ᱚᱲᱟᱜ ᱞᱮᱠᱷᱟᱱ APL ᱢᱮᱱᱮᱛ ᱮᱵᱚᱵᱷ ᱯᱚᱵᱷᱚᱨᱴᱤ ᱞᱟᱭᱤᱱ ᱨᱮᱢ ᱞᱮᱠᱷᱟᱜᱼᱟ᱾ ᱟᱹᱰᱤᱜᱟᱱ ᱥᱚᱨᱠᱟᱨ ᱥᱩᱵᱤᱫᱷᱟ ᱠᱷᱚᱱ ᱯᱩᱪᱩᱡᱚᱜ ᱞᱮᱠᱟ ᱵᱩᱡᱷᱟᱹᱜ ᱠᱟᱱᱟ᱾ ᱡᱟᱦᱟᱸᱭ ᱠᱚ ᱪᱟᱹᱠᱨᱤᱜ ᱠᱟᱱᱟ, ᱩᱱᱠᱩ ᱠᱚᱫᱚ ᱱᱚᱣᱟ ᱥᱚᱨᱠᱟᱨ ᱯᱚᱞᱤᱥᱤ ᱠᱚᱦᱚᱸ ᱩᱱᱟᱹᱝ ᱫᱚ ᱵᱟᱠᱚ ᱧᱟᱢ ᱡᱚᱝ ᱠᱟᱱᱟ᱾ ᱟᱨ ᱱᱤᱡᱮᱛᱮ ᱵᱟᱹᱲᱛᱤ ᱵᱚ ᱠᱮᱴᱮᱡ ᱞᱮᱱᱠᱷᱟᱱ ᱚᱞᱚᱜ ᱨᱮ ᱪᱟᱹᱠᱨᱤ ᱨᱤᱡᱟᱨᱵᱷᱮᱥᱚᱱ ᱠᱚᱦᱚᱸ ᱠᱚ ᱚᱪᱚᱜ ᱮᱢᱟᱱᱟ, ᱱᱚᱣᱟ ᱦᱚᱸ ᱢᱚᱱᱮ ᱨᱮ ᱵᱚᱛᱚᱨ ᱛᱟᱦᱮᱱ ᱠᱟᱱᱟ᱾ ᱚᱱᱟᱛᱮ ᱨᱮᱸᱜᱮᱡ ᱛᱟᱦᱮᱱ ᱜᱮ ᱟᱵᱚ ᱫᱚ ᱠᱩᱥᱤ ᱵᱚᱱ ᱵᱩᱡᱷᱟᱹᱣ ᱡᱚᱝ ᱠᱟᱱᱟ᱾ ᱟᱨ ᱢᱤᱫᱴᱟᱝ ᱠᱟᱛᱷᱟ, ᱟᱵᱚ ᱥᱟᱶᱛᱟ ᱨᱮ ᱡᱚᱛᱚ ᱠᱷᱚᱱ ᱢᱟᱨᱟᱝ ᱵᱚᱛᱚᱨ ᱫᱚ ᱦᱩᱭᱩᱜ ᱠᱟᱱᱟ, ᱱᱚᱝᱠᱟ ᱩᱭᱦᱟᱹᱨ ᱢᱚᱱᱮ ᱨᱮ ᱢᱮᱱᱟᱜ ᱟᱠᱟᱫ ᱛᱟᱵᱚᱱᱟ, ᱞᱟᱹᱴᱩ ᱞᱟᱹᱴᱩ ᱚᱲᱟᱜ ᱞᱮᱠᱷᱟᱱ, ᱜᱤᱫᱽᱨᱟᱹ ᱯᱤᱫᱽᱨᱟᱹ ᱚᱞ ᱯᱟᱲᱦᱟᱣ ᱠᱟᱛᱮ ᱠᱚ ᱪᱟᱹᱠᱨᱤ ᱞᱮᱠᱷᱟᱱ ᱦᱚᱲᱟᱜ ᱵᱟᱹᱲᱤᱡ ᱱᱚᱡᱚᱨ ᱟᱯᱱᱟᱨ ᱴᱷᱮᱱ ᱯᱟᱲᱟᱜᱼᱟ ᱟᱨ ᱚᱱᱟᱜᱮ ᱵᱟᱢ ᱥᱩᱢᱨᱟᱹᱣ ᱫᱟᱲᱮᱭᱟᱜᱼᱟ᱾ ᱱᱚᱣᱟ ᱨᱮᱦᱚᱸ ᱛᱤᱱᱟᱹᱜ ᱜᱟᱱ ᱥᱟᱹᱨᱤ ᱢᱮᱱᱟᱜ ᱜᱮᱭᱟ, ᱢᱤᱫ ᱫᱚ ᱢᱩᱨᱩᱠ ᱵᱚ ᱢᱮᱱ ᱟᱨ ᱢᱤᱫ ᱫᱚ ᱟᱱᱫᱷᱟ ᱵᱤᱥᱣᱟᱥ ᱵᱚ ᱢᱮᱱ᱾ ᱟᱵᱚᱨᱮᱱ ᱦᱚᱲ ᱱᱚᱣᱟ ᱠᱚᱨᱮ ᱠᱷᱚᱱ ᱵᱟᱝ ᱠᱚ ᱨᱟᱠᱟᱵ ᱫᱟᱲᱮᱭᱟᱜ ᱠᱟᱱ ᱜᱮᱭᱟ᱾ ᱚᱠᱚᱭ ᱫᱚᱭ ᱟᱹᱭᱩᱨ ᱵᱚᱱᱟ ᱢᱟᱨᱥᱟᱞ ᱰᱟᱦᱟᱨ ᱛᱮ, ᱚᱠᱚᱭ ᱫᱚᱭ ᱵᱩᱡᱷᱟᱹᱣ ᱟᱵᱚᱱᱟ ᱥᱟᱹᱨᱤ ᱠᱟᱛᱷᱟ, ᱚᱠᱚᱭ ᱫᱚᱭ ᱟᱛᱟᱨ ᱛᱚᱨᱚᱡᱟ ᱥᱟᱶᱛᱟ ᱛᱟᱞᱟᱨᱮ ᱟᱴᱮᱫ ᱟᱹᱪᱩᱨ ᱟᱠᱟᱱ ᱦᱤᱸᱥᱟᱹ ᱥᱩᱭᱟᱹ᱾ ᱩᱭᱦᱟᱹᱨ ᱞᱮᱠᱷᱟᱱ ᱫᱤᱥᱟᱹ ᱵᱟᱝ ᱠᱩᱲᱟᱹᱜᱼᱟ᱾ ᱡᱟᱦᱟᱸᱭ ᱫᱤᱥ ᱦᱩᱫᱤᱥᱮᱢ ᱠᱚᱭ ᱡᱚᱝ ᱨᱮᱱᱟᱜ ᱮᱢ ᱩᱭᱦᱟᱹᱨ ᱠᱷᱟᱱ, ᱱᱚᱣᱟ ᱫᱷᱟᱹᱨᱛᱤ ᱯᱩᱨᱤ ᱜᱚᱴᱟ ᱯᱟᱲᱟ ᱠᱟᱲᱟᱝ ᱠᱟᱲᱟᱝ ᱧᱩᱛᱟᱹᱛᱮᱢ ᱧᱮᱞᱟ᱾ ᱚᱠᱚᱭ ᱛᱤᱨᱮ ᱨᱟᱪᱟᱜ ᱠᱟᱛᱮ ᱢᱟᱲᱟᱝ ᱛᱮ ᱞᱟᱦᱟᱜ ᱥᱟᱱᱟ ᱢᱮᱠᱷᱟᱱ, ᱢᱤᱫᱴᱟᱝ ᱜᱟᱱ ᱛᱤ ᱦᱚᱸ ᱵᱟᱢ ᱧᱮᱞ ᱧᱟᱢᱟ᱾ ᱛᱮᱦᱮᱧ ᱞᱮᱠᱟᱱ ᱡᱩᱜᱽ ᱨᱮ ᱱᱚᱣᱟ ᱠᱚᱨᱮ ᱠᱷᱚᱱ ᱥᱮᱪᱮᱫ ᱥᱤᱠᱷᱱᱟᱹᱛ ᱜᱮ ᱵᱟᱧᱪᱟᱣ ᱫᱟᱲᱮᱭᱟᱵᱚᱱᱟ᱾ ᱱᱤᱛᱚᱜ ᱞᱮᱠᱟᱱ ᱡᱩᱜᱽ ᱨᱮ ᱵᱚᱲᱦᱮᱜ ᱛᱮᱜᱮ ᱦᱩᱭ ᱟᱵᱚᱱᱟ, ᱥᱮᱪᱮᱫ ᱛᱮ ᱥᱮᱭᱟᱱᱚᱜ ᱛᱮᱜᱮ ᱦᱩᱭ ᱟᱵᱚᱱᱟ, ᱩᱭᱦᱟᱹᱨ ᱟᱹᱨᱩ ᱯᱷᱮᱨᱟᱣ ᱛᱮᱜᱮ ᱦᱩᱭ ᱟᱵᱚᱱᱟ, ᱱᱤᱡᱚᱨᱟᱜ ᱡᱟᱸᱜᱟ ᱛᱮ ᱱᱤᱡᱮ ᱛᱤᱸᱜᱩᱱ ᱛᱮᱜᱮ ᱦᱩᱭ ᱟᱵᱚᱱᱟ᱾ ᱵᱚᱞᱟ ᱛᱮ ᱟᱹᱥᱩᱞᱚᱜ ᱵᱚ ᱵᱟᱹᱜᱤ ᱢᱟ, ᱥᱚᱨᱠᱟᱨ ᱪᱮᱛᱟᱱ ᱨᱮ ᱞᱟᱫᱮᱜ ᱵᱚ ᱮᱨᱮᱲ ᱢᱟ᱾ ᱢᱟᱹᱱᱢᱤ ᱡᱤᱭᱚᱱ ᱨᱮ ᱨᱮᱸᱜᱮᱡ ᱫᱚ ᱢᱤᱫᱴᱟᱝ ᱟᱹᱰᱤ ᱢᱟᱨᱟᱝ ᱚᱵᱷᱤᱥᱟᱯ ᱠᱟᱱᱟ᱾ ᱨᱮᱸᱜᱮᱡ ᱡᱩᱫᱤᱢ ᱛᱟᱦᱮᱱᱟ, ᱱᱚᱣᱟ ᱫᱷᱟᱹᱨᱛᱤ ᱯᱩᱨᱤ ᱨᱮ ᱟᱢ ᱫᱚ ᱚᱠᱚᱭ ᱦᱚᱸ ᱵᱟᱭ ᱯᱩᱪᱷᱟᱹᱣ ᱢᱮᱭᱟ, ᱚᱠᱚᱭ ᱦᱚᱸ ᱵᱟᱭ ᱦᱮᱛᱟ ᱟᱢᱟ, ᱚᱠᱚᱭ ᱦᱚᱸ ᱵᱟᱭ ᱟᱸᱡᱚᱢ ᱛᱟᱢᱟ ᱟᱢᱟᱜ ᱠᱟᱛᱷᱟ᱾ ᱚᱱᱟᱛᱮ ᱥᱟᱱᱟᱢ ᱠᱚᱜᱮ ᱵᱚᱱ ᱩᱭᱦᱟᱹᱨ ᱟᱹᱪᱩᱨ ᱢᱟ, ᱟᱵᱚ ᱟᱹᱫᱤᱢ ᱢᱟᱱᱣᱟ ᱠᱚ ᱪᱮᱫ ᱵᱚᱱ ᱪᱤᱠᱟᱹ ᱞᱮᱠᱷᱟᱱ ᱱᱚᱣᱟ ᱨᱮᱸᱜᱮᱡ ᱞᱮᱠᱟᱱ ᱚᱵᱷᱤᱥᱟᱯ ᱠᱷᱚᱱ ᱨᱟᱲᱟ ᱫᱩᱜ ᱠᱟᱛᱮ ᱢᱤᱫ ᱱᱟᱯᱟᱭ ᱡᱤᱭᱚᱱ ᱵᱚᱱ ᱡᱤᱣᱤᱫ ᱫᱟᱲᱮᱭᱟᱜᱼᱟ᱾ ᱟᱵᱚ ᱡᱩᱫᱤ ᱵᱚ ᱨᱤᱠᱟᱹᱭᱟ, ᱟᱵᱚ ᱨᱮᱸᱜᱮᱡ ᱠᱷᱚᱱ ᱵᱚ ᱥᱟᱦᱟ ᱫᱟᱲᱮᱭᱟᱜᱼᱟ ᱟᱨ ᱢᱤᱫ ᱥᱚᱨᱮᱥ ᱡᱤᱭᱚᱱ ᱵᱚ ᱠᱷᱮᱢᱟᱣ ᱫᱟᱲᱮᱭᱟᱜᱼᱟ᱾